ᱫᱤᱱᱟᱹᱢ ᱠᱷᱚᱵᱚᱨ ᱧᱮᱧᱮᱞᱤᱭᱟᱹ ᱠᱚ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱢᱟ ᱮᱱᱠᱷᱟᱱ ᱵᱚᱱ ᱧᱮᱞ ᱞᱮᱜᱮ ᱛᱮᱦᱮᱧ ᱫᱚ ᱢᱤᱫ ᱨᱟᱹᱥᱠᱟᱹ ᱠᱷᱚᱵᱚᱨ᱾ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱱᱮᱥ ᱯᱟᱹᱭᱞᱟᱹ ᱢᱮᱱᱮᱠ ᱛᱮᱦᱮᱧ 12 ᱢᱟᱨᱪ ᱯᱚᱥᱪᱤᱢ ᱵᱚᱝᱜᱚ ᱥᱮᱪᱮᱫ ᱵᱳᱨᱰ ᱠᱷᱚᱱᱟᱜ ᱩᱪᱪᱚ ᱢᱟᱫᱽᱫᱷᱚᱢᱤᱠ ᱥᱮ HS ᱯᱚᱨᱤᱠᱠᱷᱟ ᱨᱮᱠᱚ ᱫᱩᱲᱩᱵ ᱱᱟ ᱥᱟᱱᱛᱟᱲᱤ ᱢᱤᱰᱤᱭᱟᱢ ᱯᱟᱹᱴᱷᱩᱣᱟᱹ ᱢᱟᱹᱭ ᱵᱟᱹᱵᱩ ᱛᱟᱠᱚ᱾ ᱵᱟᱝᱢᱟ ᱵᱟᱲᱟᱭ ᱧᱟᱢ ᱟᱠᱟᱱᱟ, ᱥᱟᱱᱛᱟᱲ ᱥᱟᱶᱛᱟ ᱨᱮᱱ ᱟᱹᱰᱤ ᱟᱭᱢᱟ ᱜᱟᱶᱛᱟ ᱥᱟᱶᱛᱮ ᱟᱹᱰᱤ ᱟᱭᱢᱟ ᱥᱚᱝᱜᱚᱴᱷᱚᱱ ᱫᱤᱨᱜᱷᱚ ᱫᱤᱱ ᱨᱮᱱᱟᱜ ᱞᱟᱹᱲᱦᱟᱹᱭ ᱛᱟᱞᱟ ᱛᱮᱱᱟᱜ ᱛᱮᱦᱮᱧᱟᱜ ᱱᱚᱣᱟ ᱚᱨᱡᱚ ᱫᱚᱠᱚ ᱧᱟᱢ ᱟᱠᱟᱫᱟ᱾ ᱢᱮᱱᱮᱠ ᱥᱟᱱᱛᱟᱲᱤ ᱢᱤᱰᱤᱭᱟᱢ ᱛᱮ 2020 ᱥᱟᱞ ᱨᱮᱱᱟᱜ 12 ᱢᱟᱨᱪ ᱢᱤᱫ ᱱᱟᱜᱟᱢ ᱥᱟᱠᱟᱢ ᱨᱮ ᱠᱷᱚᱫᱟ ᱛᱟᱦᱮᱱᱟ, ᱡᱟᱦᱟᱸ ᱫᱚ ᱦᱩᱭᱩᱜ ᱠᱟᱱᱟ ᱥᱟᱱᱛᱟᱲᱤ ᱢᱤᱰᱤᱭᱟᱢ ᱛᱮ ᱯᱟᱹᱭᱞᱟᱹ ᱳᱭᱮᱥᱴ ᱵᱮᱝᱜᱚᱞ, ᱢᱟᱱᱮ ᱯᱚᱥᱪᱤᱢ ᱵᱚᱝᱜᱚ ᱥᱮᱪᱮᱫ ᱵᱳᱨᱰ ᱠᱷᱚᱱᱟᱜ ᱩᱪᱪᱚ ᱢᱟᱫᱽᱫᱷᱚᱢᱤᱠ ᱥᱮ HS ᱯᱚᱨᱤᱠᱠᱷᱟ ᱨᱮ ᱥᱟᱱᱛᱟᱲᱤ ᱢᱤᱰᱤᱭᱟᱢ ᱢᱟᱹᱭ ᱵᱟᱹᱵᱩ ᱛᱟᱠᱚ ᱫᱩᱲᱩᱵ ᱮᱱᱟ᱾ ᱛᱮᱦᱮᱧ ᱫᱚ ᱛᱟᱦᱮᱸ ᱠᱟᱱᱟ ᱵᱤᱱᱤᱰ ᱨᱮᱱᱟᱜ ᱮᱛᱚᱦᱚᱵ ᱥᱮ ᱯᱟᱹᱭᱞᱟᱹ ᱢᱟᱦᱟ᱾ ᱚᱱᱟ ᱞᱮᱠᱟᱛᱮ ᱛᱮᱦᱮᱧ ᱥᱟᱱᱛᱟᱲᱤ ᱢᱤᱰᱤᱭᱟᱢ ᱯᱟᱹᱴᱷᱩᱣᱟᱹ ᱢᱟᱹᱭ ᱵᱟᱹᱵᱩ ᱛᱟᱠᱚᱣᱟᱜ ᱥᱟᱛᱟᱢ ᱫᱚ ᱛᱟᱦᱮᱸ ᱠᱟᱱᱟ ᱥᱟᱶᱦᱮᱫ᱾ ᱟᱨ ᱟᱹᱰᱤ ᱨᱟᱹᱥᱠᱟᱹ ᱟᱨ ᱡᱟᱠ ᱡᱚᱢᱚᱠ ᱥᱟᱞᱟᱜ ᱥᱟᱱᱟᱢ ᱥᱟᱶᱛᱟ ᱫᱚᱨᱚᱫᱤᱭᱟᱹ ᱥᱟᱶᱛᱮ ᱯᱟᱹᱴᱷᱩᱣᱟᱹ ᱢᱟᱹᱭ ᱵᱟᱹᱵᱩ ᱛᱟᱠᱚᱨᱮᱱ ᱟᱭᱳ ᱵᱟᱵᱟ ᱠᱚᱦᱚᱸ ᱯᱚᱨᱤᱠᱠᱷᱟ ᱥᱮᱱᱴᱟᱨ ᱛᱮᱠᱚ ᱥᱚᱦᱚᱨ ᱥᱮᱴᱮᱨ ᱞᱮᱱᱟ, ᱟᱠᱚᱨᱮᱱ ᱢᱟᱹᱭ ᱵᱟᱹᱵᱩ ᱛᱟᱠᱚ ᱱᱟᱭ ᱱᱟᱯᱟᱭ ᱛᱮ ᱡᱟᱛᱮ ᱯᱚᱨᱤᱠᱠᱷᱟ ᱠᱚ ᱥᱮ ᱵᱤᱱᱤᱰ ᱠᱚ ᱮᱢ ᱫᱟᱲᱮᱭᱟᱜ ᱢᱟ, ᱱᱚᱣᱟ ᱫᱤᱞ ᱫᱟᱲᱮ ᱮᱢ ᱞᱟᱹᱜᱤᱫ ᱛᱮ᱾ ᱳᱭᱮᱥᱴ ᱵᱮᱝᱜᱚᱞ ᱥᱮᱪᱮᱫ ᱵᱳᱨᱰ ᱠᱷᱚᱱᱟᱜ ᱱᱮᱥ ᱩᱪᱪᱚ ᱢᱟᱫᱽᱫᱷᱚᱢᱤᱠ ᱵᱤᱱᱤᱰ ᱨᱮ ᱟᱵᱚᱨᱮᱱ ᱥᱟᱱᱛᱟᱲᱤ ᱢᱤᱰᱤᱭᱟᱢ ᱢᱟᱹᱭ ᱵᱟᱹᱵᱩ ᱛᱟᱠᱚ ᱯᱟᱹᱭᱞᱟᱹ ᱵᱤᱱᱤᱰ ᱨᱮᱠᱚ ᱫᱩᱲᱩᱵ ᱟᱠᱟᱱ ᱨᱮᱦᱚᱸ, ᱢᱤᱫ ᱵᱟᱨ ᱢᱟᱪᱮᱫ ᱠᱚᱣᱟᱜ ᱢᱚᱪᱟ ᱠᱷᱚᱱᱟᱜ ᱱᱚᱣᱟ ᱦᱚᱸ ᱟᱸᱡᱚᱢ ᱮᱱᱟ, ᱵᱟᱝᱢᱟ ᱡᱟᱦᱟᱸ ᱡᱟᱦᱟᱸ ᱥᱠᱩᱞ ᱠᱚᱨᱮ ᱛᱮᱦᱮᱧ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱚᱱᱮ ᱚᱱᱟ ᱥᱠᱩᱞ ᱠᱚᱨᱮ ᱴᱷᱤᱠ ᱴᱷᱟᱠ ᱥᱮᱪᱮᱫ ᱨᱮᱱᱟᱜ ᱠᱷᱟᱢ ᱠᱷᱩᱱᱴᱤ ᱵᱟᱹᱱᱩᱜ ᱟᱱᱟ᱾ ᱮᱱ ᱨᱮᱦᱚᱸ ᱩᱱᱠᱩ ᱢᱟᱪᱮᱫ ᱠᱚ ᱱᱚᱣᱟ ᱦᱚᱸᱠᱚ ᱞᱟᱹᱭ ᱠᱟᱫᱟ, ᱵᱟᱝᱢᱟ ᱟᱠᱚᱣᱟᱜ ᱜᱟᱹᱦᱤᱨ ᱯᱟᱹᱛᱭᱟᱹᱣ ᱟᱵᱚᱨᱮᱱ ᱥᱟᱱᱛᱟᱲᱤ ᱢᱤᱰᱤᱭᱟᱢ ᱢᱟᱹᱭ ᱵᱟᱹᱵᱩ ᱛᱟᱠᱚ ᱵᱷᱟᱜᱮ ᱠᱚ ᱨᱮᱡᱟᱞᱴ ᱫᱟᱲᱮᱭᱟᱜᱼᱟ ᱢᱮᱱᱛᱮ᱾ ᱥᱟᱶᱦᱮᱫ ᱞᱮᱠᱟᱛᱮ ᱥᱟᱱᱛᱟᱲᱟᱜ ᱠᱷᱟᱱ ᱠᱚ ᱮᱢᱮᱫ ᱛᱟᱵᱚᱱ ᱫᱚ ᱱᱤᱭᱟᱹ ᱥᱮᱥᱟᱱ ᱨᱮ HS Basantapur ᱥᱠᱩᱞ ᱠᱷᱚᱱ 41 ᱡᱚᱱ ᱯᱟᱹᱴᱷᱩᱣᱟᱹ ᱠᱚ ᱮᱢᱮᱫ ᱛᱟᱵᱚᱱᱟ᱾ ᱚᱱᱟ ᱢᱩᱫᱽ ᱱᱩᱠᱩ ᱢᱟᱹᱭ ᱵᱟᱹᱵᱩ ᱛᱟᱠᱚ ᱯᱮ ᱧᱮᱞᱮᱫ ᱠᱚ ᱛᱟᱵᱚᱱᱟ, ᱱᱩᱠᱩ ᱫᱚ ᱵᱤᱫᱩ ᱪᱟᱸᱫᱟᱱᱟᱜ ᱛᱷᱩᱢ, ᱜᱩᱨᱩ ᱜᱚᱢᱠᱮᱭᱟᱜ ᱛᱷᱩᱢ ᱪᱮᱛᱟᱱ ᱡᱚᱛᱚ ᱛᱷᱩᱢ ᱵᱚᱱ ᱠᱚᱭ ᱟᱠᱚ ᱢᱟ᱾ ᱟᱵᱚᱣᱟᱜ ᱱᱟᱜᱟᱢ ᱨᱮ, ᱥᱚᱵᱚᱝ-ᱟᱜ ᱱᱟᱜᱟᱢ ᱨᱮ ᱛᱮᱦᱮᱧ ᱱᱟᱜᱟᱢ ᱴᱷᱮᱱ ᱛᱮᱭᱟᱨ ᱠᱟᱱᱟ ᱡᱮ ᱥᱟᱱᱛᱟᱲᱤ ᱥᱟᱶᱦᱮᱫ ᱦᱚᱸ ᱯᱟᱲᱦᱟᱣ ᱦᱩᱭᱩᱜ ᱠᱟᱱ ᱜᱮᱭᱟ᱾ ᱢᱟᱹᱭ, ᱛᱟᱦᱞᱮ ᱛᱮᱦᱮᱧ ᱫᱚ ᱟᱨ ᱢᱤᱫ ᱜᱷᱟᱹᱲᱤᱡ ᱠᱷᱟᱱ ᱜᱮ ᱦᱟᱸᱜ ᱯᱚᱨᱤᱠᱠᱷᱟ ᱯᱮ ᱮᱢᱟ᱾ ᱚᱠᱟ ᱞᱮᱠᱟ ᱯᱮ ᱵᱚᱛᱚᱨᱚᱜ ᱠᱟᱱᱟ ᱥᱮ ᱪᱮᱫ? ᱵᱟᱝᱟ ᱜᱚᱢᱠᱮ, ᱵᱚᱛᱚᱨ ᱫᱚ ᱵᱟᱞᱮ ᱵᱚᱛᱚᱨᱚᱜ ᱠᱟᱱᱟ᱾ ᱢᱟᱹᱭ, ᱛᱟᱦᱞᱮ ᱟᱢᱟᱜ ᱧᱩᱛᱩᱢ ᱫᱚ? ᱥᱳᱱᱤᱭᱟ ᱦᱟᱸᱥᱫᱟ᱾ ᱢᱟᱹᱭ, ᱟᱢᱟᱜ ᱧᱩᱛᱩᱢ ᱫᱚ? ᱢᱟᱨᱩᱛᱤ ᱴᱩᱰᱩ᱾ ᱚᱞᱚᱜ ᱜᱮ ᱫᱟᱲᱮᱭᱟᱢᱟᱭ ᱡᱩᱢᱤᱫ ᱫᱟᱲᱮ᱾ ᱥᱟᱱᱟᱢ ᱠᱷᱮᱨᱣᱟᱞ ᱵᱚᱭᱦᱟ ᱢᱤᱥᱤ ᱠᱚᱜᱮ ᱡᱟᱦᱟᱸ ᱥᱩᱡᱳᱜᱽ ᱛᱮᱭᱟᱨ ᱟᱠᱟᱫ ᱵᱚᱱ ᱫᱚ, ᱟᱵᱚᱣᱟᱜ ᱥᱩᱡᱳᱜᱽ ᱡᱩᱫᱤ ᱟᱵᱚ ᱜᱮ ᱵᱟᱝ ᱵᱚᱱ ᱥᱟᱢᱵᱲᱟᱣ ᱛᱟᱵᱚᱱᱟ, ᱛᱟᱦᱚᱞᱮ ᱠᱷᱟᱱ ᱟᱵᱚᱣᱟᱜ ᱪᱤᱠᱤ ᱵᱟᱝ ᱞᱟᱦᱟᱜ ᱛᱟᱵᱚᱱᱟ, ᱯᱟᱹᱨᱥᱤ ᱵᱟᱝ ᱞᱟᱦᱟᱜᱼᱟ, ᱵᱟᱵᱚᱱ ᱡᱩᱢᱤᱫ ᱫᱟᱲᱮᱭᱟᱜᱼᱟ᱾ ᱚᱱᱟᱛᱮ ᱵᱚᱥᱚᱱᱛᱚᱯᱩᱨᱤ ᱛᱮᱦᱮᱧ ᱯᱟᱹᱴᱷᱩᱣᱟᱹ ᱛᱟᱦᱮᱸ, ᱱᱚᱣᱟ ᱫᱤᱠᱩ ᱜᱟᱫᱮᱞ ᱨᱮ ᱛᱟᱦᱮᱸ ᱠᱟᱛᱮ ᱦᱚᱸ ᱛᱮᱦᱮᱧ ᱡᱟᱦᱟᱸ ᱦᱚᱨ ᱠᱚ ᱩᱫᱩᱜ ᱟᱠᱟᱫ ᱵᱚᱱ ᱫᱚ, ᱥᱟᱱᱟᱢ ᱯᱟᱹᱴᱷᱩᱣᱟᱹ ᱜᱮ ᱟᱹᱛᱩ ᱴᱚᱞᱟ ᱯᱟᱲᱟ ᱨᱮ ᱟᱵᱚᱣᱟᱜ ᱡᱟᱱᱟᱢ ᱟᱲᱟᱝ ᱥᱮ ᱥᱟᱶᱦᱮᱫ ᱵᱚᱱ ᱯᱟᱲᱦᱟᱜ ᱢᱟ, ᱚᱞ ᱪᱤᱠᱤ ᱞᱟᱦᱟ ᱤᱫᱤᱜ ᱢᱟ, ᱩᱱᱤᱭᱟᱜ ᱠᱩᱠᱢᱩ ᱞᱟᱦᱟᱜ ᱛᱟᱭ ᱢᱟ, ᱟᱭᱟᱜ ᱟᱸᱥ, ᱟᱵᱚᱣᱟᱜ ᱠᱩᱠᱢᱩ ᱯᱩᱨᱚᱱᱚᱜ ᱛᱟᱵᱚᱱ ᱢᱟ᱾ ᱚᱱᱟ ᱛᱮᱜᱮ ᱤᱧ ᱢᱮᱱᱟ, ᱥᱟᱱᱟᱢ ᱯᱟᱹᱴᱷᱩᱣᱟᱹ ᱜᱮ ᱢᱟ ᱱᱚᱝᱠᱟ ᱫᱚᱢᱮᱞ ᱫᱚᱢᱮᱞ ᱱᱮᱥ ᱦᱚᱸ ᱵᱚᱥᱚᱱᱛᱚᱯᱩᱨ ᱵᱷᱚᱨᱛᱤ ᱛᱟᱵᱚᱱ ᱯᱮ 11 ᱨᱮ, ᱥᱟᱶ ᱥᱟᱶᱛᱮ ᱩᱱᱠᱩ ᱢᱟᱹᱭ ᱜᱤᱫᱽᱨᱟᱹ ᱠᱚ ᱛᱮᱦᱮᱧ ᱠᱚ ᱯᱟᱥ ᱛᱟᱵᱚᱱᱟ, ᱩᱱᱠᱩ ᱥᱚᱵᱚᱝ ᱠᱚᱞᱮᱡᱽ ᱨᱮ ᱚᱱᱟᱨᱥ ᱵᱟᱠᱷᱨᱟ ᱛᱮ ᱱᱮᱥ ᱚᱱᱟ ᱚᱞ ᱪᱤᱠᱤ ᱠᱷᱩᱞᱟᱹᱜ ᱠᱟᱱᱟ᱾ ᱢᱟ ᱮᱱᱠᱷᱟᱱ ᱤᱧ ᱯᱟᱦᱴᱟ ᱠᱷᱚᱱ ᱫᱚ ᱥᱟᱱᱟᱢ ᱠᱚᱜᱮ ᱥᱟᱹᱜᱩᱱ ᱫᱟᱨᱟᱢ, ᱱᱟᱯᱟᱭ ᱛᱮ ᱯᱚᱨᱤᱠᱠᱷᱟ ᱛᱟᱵᱚᱱ᱾